ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱯᱷᱮᱥ ᱵᱷᱤᱰᱤᱭᱳ ᱵᱟᱹᱞᱤᱧ ᱵᱮᱱᱟᱣ ᱫᱟᱲᱮᱭᱟᱫᱟ, ᱤᱱᱟᱹ ᱠᱷᱟᱹᱛᱤᱨ ᱟᱹᱞᱤᱧ ᱤᱠᱟᱹ ᱞᱤᱧ ᱠᱷᱚᱡᱚᱜᱼᱟ᱾ ᱛᱚ ᱫᱮᱞᱟ ᱵᱚ, ᱛᱮᱦᱮᱧ ᱡᱟᱦᱟᱸ ᱟᱹᱞᱤᱧ ᱵᱷᱤᱰᱤᱭᱳ ᱟᱯᱮ ᱞᱤᱧ ᱞᱟᱹᱭ ᱟᱯᱮ ᱠᱟᱱᱟ, ᱛᱚ ᱱᱚᱣᱟ ᱵᱷᱤᱰᱤᱭᱳ ᱦᱩᱭᱩᱜ ᱠᱟᱱᱟ ᱟᱞᱵᱚᱢ ᱨᱤᱞᱮᱴᱮᱰ ᱤᱫᱤ ᱠᱟᱛᱮ᱾ ᱛᱚ ᱟᱞᱵᱚᱢ, ᱟᱹᱞᱤᱧ ᱢᱤᱫᱴᱤᱡ ᱟᱞᱵᱚᱢ ᱞᱤᱧ ᱨᱤᱵᱷᱤᱭᱩᱭᱮᱫᱼᱟ, ᱡᱟᱦᱟᱸ ᱠᱤ ᱱᱤᱛᱚᱝ ᱧᱩᱛᱩᱢᱟᱱ ᱟᱠᱴᱚᱨ ᱦᱩᱭᱩᱜ ᱠᱟᱱᱟ ᱠᱤᱱ, ᱵᱟᱲᱟᱭ ᱜᱮᱭᱟ ᱯᱮ, ᱛᱷᱟᱢᱵᱽᱱᱮᱞ ᱨᱮᱦᱚᱸ ᱯᱮ ᱧᱮᱞ ᱟᱠᱟᱫ ᱜᱮᱭᱟ᱾ ᱛᱚ ᱚᱧᱡᱚᱞᱤ ᱥᱚᱨᱫᱟᱨ ᱥᱟᱶᱛᱮ ᱠᱤᱝ ᱵᱷᱟᱭ ᱛᱟᱹᱠᱤᱱ᱾ ᱛᱚ ᱱᱤᱛᱚᱝ ᱟᱹᱠᱤᱱ ᱯᱷᱮᱢᱟᱥ ᱟᱠᱟᱱᱟ ᱠᱤᱱ ᱤᱭᱩᱴᱩᱵᱽ ᱥᱟᱱᱛᱟᱲᱤ ᱟᱞᱵᱚᱢ ᱨᱮ᱾ ᱛᱚ ᱫᱮᱞᱟ ᱵᱚ, ᱟᱹᱠᱤᱱ ᱡᱟᱦᱟᱸ ᱠᱤᱱ ᱥᱩᱴᱤᱝ ᱟᱠᱟᱫᱼᱟ ᱥᱮ ᱡᱟᱦᱟᱸ ᱥᱮᱨᱮᱧ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱚᱱᱟ ᱛᱤᱥ ᱯᱟᱵᱽᱞᱤᱥᱚᱜ ᱠᱟᱱᱟ, ᱚᱱᱟ ᱦᱚᱸ ᱤᱧ ᱟᱵᱚᱧ ᱞᱟᱹᱭ ᱟᱵᱚᱱᱟ ᱚᱱᱟ ᱵᱷᱤᱰᱤᱭᱳ ᱨᱮ᱾ ᱛᱚ ᱯᱷᱨᱮᱱᱰ, ᱫᱮᱞᱟ ᱵᱚ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱛᱚ ᱤᱱᱟᱹ ᱛᱟᱭᱚᱢ ᱟᱯᱮ ᱵᱷᱤᱰᱤᱭᱳ ᱥᱮᱭᱟᱨ ᱢᱟ, ᱞᱟᱭᱤᱠ ᱢᱟ ᱟᱨ ᱠᱚᱢᱮᱱᱴᱥ ᱢᱟ ᱡᱮ ᱵᱷᱤᱰᱤᱭᱳ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱛᱚ ᱫᱮᱞᱟ ᱵᱚᱱ ᱤᱫᱤ ᱵᱚᱱᱟ ᱱᱚᱣᱟ ᱡᱟᱦᱟᱸ ᱥᱮᱨᱮᱧ ᱟᱵᱚ ᱵᱚᱱ ᱧᱮᱞᱮᱜᱼᱟ, ᱱᱚᱣᱟ ᱫᱚ ᱡᱷᱤᱯᱤᱨ ᱡᱷᱤᱯᱤᱨ ᱥᱮᱨᱮᱧ ᱠᱟᱱᱟ᱾ ᱛᱚ ᱱᱚᱣᱟ ᱡᱟᱦᱟᱸ ᱰᱤᱨᱮᱠᱴᱚᱨ ᱟᱨ ᱠᱳᱨᱤᱭᱳᱜᱨᱟᱯᱷᱤ ᱠᱤᱱ ᱮᱢ ᱟᱠᱟᱫᱼᱟ ᱱᱚᱣᱟ ᱥᱮᱨᱮᱧ ᱡᱮ ᱰᱮᱱᱥ ᱤᱫᱤ ᱠᱟᱛᱮ, ᱩᱱᱠᱤᱱ ᱠᱤᱱ ᱦᱩᱭᱩᱜ ᱠᱟᱱᱟ ᱠᱟᱱᱦᱟᱭᱭᱟ ᱦᱟᱸᱥᱫᱟ᱾ ᱟᱨ ᱱᱚᱣᱟ ᱥᱮᱨᱮᱧ ᱡᱟᱦᱟᱸ ᱠᱤᱱ ᱰᱚᱵ ᱟᱠᱟᱫᱼᱟ, ᱛᱚ ᱩᱱᱠᱤᱱ ᱠᱤᱱ ᱦᱩᱭᱩᱜ ᱠᱟᱱᱟ ᱯᱚᱨᱟᱱ ᱦᱟᱸᱥᱫᱟ ᱥᱟᱶᱛᱮ ᱥᱚᱣᱨᱚᱵᱷ ᱥᱚᱨᱮᱱ᱾ ᱛᱚ ᱱᱚᱣᱟ ᱟᱞᱵᱚᱢ ᱠᱤᱱ ᱮᱰᱤᱴ ᱟᱠᱟᱫᱼᱟ ᱯᱚᱨᱟᱱ ᱦᱟᱸᱥᱫᱟ᱾ ᱱᱚᱣᱟ ᱨᱤᱞᱤᱡᱽ ᱟᱠᱟᱫ ᱠᱤᱱ ᱤᱥᱞᱟᱞ ᱥᱚᱨᱮᱱ᱾ ᱟᱯᱮ ᱡᱟᱦᱟᱸ ᱜᱮ ᱡᱩᱫᱤ ᱟᱹᱠᱤᱱ ᱥᱟᱞᱟᱜ ᱠᱚᱱᱴᱟᱠᱴ ᱥᱟᱱᱟ ᱯᱮᱱᱟ, ᱟᱹᱠᱤᱱᱟᱜ ᱠᱚᱱᱴᱟᱠᱴ ᱱᱚᱢᱵᱚᱨ ᱦᱚᱸ ᱟᱹᱞᱤᱧ ᱞᱟᱹᱭ ᱠᱟᱜ ᱠᱟᱱᱟ, 6207548660᱾ ᱛᱚ ᱟᱹᱠᱤᱱ ᱥᱟᱞᱟᱜ ᱟᱯᱮ ᱯᱮ ᱠᱚᱱᱴᱟᱠᱴ ᱫᱟᱲᱮᱭᱟᱜᱼᱟ᱾ ᱮᱸᱰᱮᱠᱷᱟᱱ ᱛᱮ ᱱᱚᱣᱟ ᱢᱤᱣᱡᱤᱠ ᱠᱤᱱ ᱮᱢ ᱟᱠᱟᱫᱼᱟ ᱱᱚᱣᱟ ᱥᱮᱨᱮᱧ ᱛᱷᱚᱢᱟᱥ ᱵᱟᱥᱠᱮ ᱥᱟᱶᱛᱮ ᱟᱹᱠᱤᱱ ᱨᱮᱱ ᱜᱨᱩᱯ ᱠᱚ᱾ ᱱᱚᱣᱟ ᱡᱟᱦᱟᱸ ᱠᱤᱱ ᱟᱞᱵᱚᱢ ᱠᱤᱱ ᱮᱱᱮᱡ ᱟᱠᱟᱫ ᱱᱚᱣᱟ ᱟᱞᱵᱚᱢ ᱨᱮ, ᱛᱚ ᱩᱱᱠᱩ ᱦᱩᱭᱩᱜ ᱠᱟᱱᱟ ᱠᱚ ᱚᱧᱡᱚᱞᱤ ᱥᱚᱨᱫᱟᱨ, ᱥᱳᱱᱟᱞᱤ ᱥᱟᱶᱛᱮ ᱠᱤᱝ ᱵᱷᱟᱭ, ᱛᱚ ᱯᱮ ᱦᱚᱲ᱾ ᱥᱤᱝᱜᱚᱨ ᱠᱤᱱ ᱦᱩᱭᱩᱜ ᱠᱟᱱᱟ ᱯᱨᱤᱭᱟ ᱠᱤᱥᱠᱩ ᱥᱟᱶᱛᱮ ᱠᱷᱮᱞᱟᱨᱟᱢ ᱢᱟᱨᱰᱤ᱾ ᱠᱚᱥᱴᱚᱢ ᱡᱟᱦᱟᱸ ᱱᱩᱠᱤᱱ ᱰᱮᱱᱥᱟᱨ ᱴᱷᱮᱱ ᱠᱚᱥᱴᱚᱢ ᱡᱟᱦᱟᱸ ᱡᱚ ᱤᱭᱩᱡᱽ ᱟᱠᱟᱫᱼᱟ, ᱚᱱᱟ ᱦᱩᱭᱩᱜ ᱠᱟᱱᱟ ᱛᱤᱨᱭᱳ ᱨᱮᱴᱞᱟᱨ, ᱡᱮ ᱛᱤᱨᱭᱳ ᱢᱤᱰᱤᱭᱟ ᱯᱨᱟᱭᱵᱷᱮᱴ ᱞᱤᱢᱤᱴᱮᱰ ᱨᱤᱱ ᱡᱟᱦᱟᱸ ᱜᱮ ᱢᱮᱱᱟᱜ ᱠᱚᱣᱟ ᱠᱟᱹᱢᱤᱭᱟᱱ ᱠᱚᱲᱟ ᱠᱚ, ᱟᱠᱚᱨᱮᱱ ᱨᱮᱴᱞᱟᱨ, ᱩᱱᱠᱩ ᱚᱱᱟ ᱠᱚᱥᱴᱚᱢ ᱠᱚ ᱵᱮᱵᱚᱦᱟᱨ ᱦᱚᱪᱚ ᱟᱠᱟᱫ ᱠᱚᱣᱟ, ᱡᱮ ᱟᱠᱚ ᱠᱚ ᱠᱚᱥᱴᱚᱢ ᱠᱚ ᱵᱮᱱᱟᱣ ᱟᱠᱟᱫ ᱠᱚᱣᱟ᱾ ᱢᱤᱠᱥᱤᱝ ᱤᱡ ᱢᱟᱥᱴᱟᱨᱤᱝ ᱚᱢᱤᱛ ᱠᱟᱞᱤᱱᱫᱤ, ᱨᱮᱠᱚᱨᱰᱤᱝ ᱥᱴᱩᱰᱤᱭᱳ ᱥᱳᱱᱟ ᱨᱟᱡᱽᱱᱚᱜᱚᱨ᱾ ᱛᱚ ᱟᱯᱮ ᱡᱟᱦᱟᱸᱭ ᱥᱮᱨᱮᱧ ᱜᱮ ᱟᱯᱮ ᱨᱮᱠᱚᱨᱰᱤᱝ ᱥᱟᱱᱟ ᱯᱮᱭᱟ, ᱛᱚ ᱟᱹᱞᱤᱧ ᱠᱚᱱᱴᱟᱠᱴ ᱱᱚᱢᱵᱚᱨ ᱞᱤᱧ ᱮᱢᱮᱜᱼᱟ, 9523602554, ᱥᱟᱶᱛᱮ ᱟᱨ ᱢᱤᱫᱴᱤᱡ ᱱᱚᱢᱵᱚᱨ 9938074370। ᱛᱚ ᱚᱱᱟ ᱱᱚᱢᱵᱚᱨ ᱟᱯᱮ ᱠᱚᱱᱴᱟᱠᱴ ᱠᱟᱛᱮ ᱟᱯᱮ ᱨᱮᱠᱚᱨᱰᱤᱝ ᱦᱚᱪᱚ ᱫᱟᱲᱮᱭᱟᱜᱼᱟ ᱯᱮ, ᱟᱯᱮ ᱡᱟᱦᱟᱸ ᱥᱮᱨᱮᱧ ᱠᱚᱯᱮ ᱵᱮᱱᱟᱣᱮᱜᱼᱟ᱾ ᱴᱮᱠᱱᱤᱥᱤᱭᱟᱱ ᱯᱚᱧᱪᱟᱱᱚᱱ ᱢᱟᱦᱟᱱᱛᱚ ᱥᱟᱶᱛᱮ ᱟᱠᱟᱥ ᱠᱩᱢᱟᱨ ᱢᱟᱦᱟᱱᱛᱚ᱾ ᱛᱚ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱵᱚᱠᱥ ᱨᱮ ᱠᱚᱢᱮᱱᱴ ᱢᱟ, ᱮᱸᱰᱮᱠᱷᱚᱱ ᱛᱮ ᱵᱷᱤᱰᱤᱭᱳ ᱠᱚ ᱞᱟᱭᱤᱠ ᱢᱟ, ᱵᱷᱤᱰᱤᱭᱳ ᱥᱮᱭᱟᱨ ᱢᱟ, ᱡᱮᱢᱛᱤ ᱡᱚᱛᱚ ᱦᱚᱲ ᱠᱚ ᱵᱟᱲᱟᱭ ᱫᱟᱲᱮᱭᱟᱜ ᱢᱟ᱾ ᱛᱚ ᱚᱧᱡᱚᱞᱤ ᱟᱨ ᱠᱤᱝ ᱵᱷᱟᱭ ᱛᱤᱠᱤᱱᱟᱜ ᱦᱤᱡᱩᱜ ᱠᱟᱱᱟ᱾ ᱛᱚ ᱱᱚᱣᱟ ᱥᱮᱨᱮᱧ ᱡᱟᱦᱟᱸ ᱡᱚ ᱞᱟᱹᱭᱟᱫ ᱯᱮᱭᱟᱞᱤᱧ, ᱱᱚᱣᱟ ᱥᱮᱨᱮᱧ ᱟᱯᱮ ᱛᱤᱥ ᱯᱮ ᱧᱟᱢᱟ, ᱚᱠᱟ ᱪᱮᱱᱮᱞ ᱨᱮᱯᱮ ᱧᱟᱢᱟ? ᱛᱚ ᱱᱚᱣᱟ ᱥᱮᱨᱮᱧ ᱟᱯᱮ ᱯᱮ ᱧᱟᱢᱟ ᱛᱤᱨᱭᱳ ᱢᱤᱣᱡᱤᱠ ᱠᱳᱢᱯᱟᱱᱤ ᱤᱭᱩᱴᱩᱵᱽ ᱪᱮᱱᱮᱞ ᱨᱮ᱾ ᱛᱚ ᱛᱤᱨᱭᱳ ᱢᱤᱣᱡᱤᱠ ᱠᱳᱢᱯᱟᱱᱤ ᱤᱭᱩᱴᱩᱵᱽ ᱪᱮᱱᱮᱞ ᱨᱮ ᱱᱚᱣᱟ ᱥᱮᱨᱮᱧ ᱟᱯᱮ ᱯᱮ ᱧᱟᱢᱟ᱾ ᱛᱚ ᱱᱚᱣᱟ 15/7/2020 ᱨᱮ ᱯᱟᱵᱽᱞᱤᱥᱚᱜ ᱠᱟᱱᱟ 6ᱴᱟ ᱴᱟᱭᱤᱢ ᱨᱮ᱾ ᱛᱚ ᱯᱷᱨᱮᱱᱰ, ᱫᱮᱞᱟ ᱵᱚ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱱᱟ ᱞᱤᱝᱠ ᱨᱮ ᱥᱮᱱ ᱠᱟᱛᱮ ᱟᱯᱮ ᱛᱤᱨᱭᱳ ᱢᱤᱣᱡᱤᱠ ᱠᱳᱢᱯᱟᱱᱤ ᱴᱷᱮᱱ ᱯᱮ ᱥᱮᱱ ᱠᱮᱭᱟ ᱟᱨ ᱟᱯᱮ ᱱᱚᱣᱟ ᱡᱟᱦᱟᱸ ᱥᱮᱨᱮᱧ ᱡᱷᱤᱯᱤᱨ ᱡᱷᱤᱯᱤᱨ, ᱡᱷᱤᱯᱤᱨ ᱡᱷᱤᱯᱤᱨ ᱥᱮᱨᱮᱧ ᱟᱯᱮ ᱯᱮ ᱮᱱᱡᱚᱭ ᱠᱮᱭᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱛᱚ ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱟᱹᱞᱤᱧ ᱴᱨᱮᱞᱟᱨ ᱡᱟᱦᱟᱸ ᱞᱤᱧ ᱧᱮᱞ ᱦᱚᱪᱚ ᱠᱮᱫ ᱯᱮᱭᱟ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱦᱚᱪᱚ ᱞᱤᱧ ᱯᱮ᱾ ᱯᱷᱨᱮᱱᱰ, ᱟᱯᱮ ᱡᱩᱫᱤ ᱡᱟᱦᱟᱸᱭ ᱜᱮ ᱨᱮᱠᱚᱨᱰᱤᱝ ᱥᱟᱱᱟ ᱯᱮᱭᱟ, ᱚᱰᱤᱭᱳ ᱨᱮᱠᱚᱨᱰᱤᱝ ᱥᱟᱱᱟ ᱯᱮᱭᱟ, ᱵᱟᱝ ᱥᱩᱴᱤᱝ ᱥᱟᱱᱟ ᱯᱮᱭᱟ, ᱛᱚ ᱟᱯᱮ ᱠᱚᱱᱴᱟᱠᱴ ᱫᱟᱲᱮᱭᱟᱜᱼᱟ ᱯᱮ ᱛᱤᱨᱭᱳ ᱢᱤᱰᱤᱭᱟ ᱯᱨᱟᱭᱵᱷᱮᱴ ᱞᱤᱢᱤᱴᱮᱰ᱾ ᱛᱚ ᱡᱟᱦᱟᱸ ᱠᱚᱱᱴᱟᱠᱴ ᱱᱚᱢᱵᱚᱨ ᱟᱹᱞᱤᱧ ᱞᱤᱧ ᱞᱟᱹᱭ ᱟᱯᱮ ᱠᱟᱱᱟ, 9938074370 ᱥᱟᱶᱛᱮ 9523602554᱾ ᱛᱚ ᱟᱯᱮ ᱠᱚᱱᱴᱟᱠᱴ ᱟᱯᱮ 9ᱴᱟ AM ᱠᱷᱚᱱᱟᱜ 6ᱴᱟ PM᱾ Address ᱦᱩᱭᱩᱜ ᱠᱟᱱᱟ ᱥᱳᱱᱟ ᱥᱩᱨᱤᱭᱟ ᱠᱚᱢᱯᱞᱮᱠᱥ, ᱜᱟᱢᱫᱮᱥᱟᱭ, ᱨᱟᱡᱽᱱᱚᱜᱚᱨ, ᱡᱷᱟᱲᱠᱷᱚᱸᱰ᱾ ᱛᱚ ᱢᱟ ᱛᱚᱵᱮ ᱮᱱᱡᱚᱭ ᱯᱮ᱾ ᱡᱚᱦᱟᱨ ᱜᱮ᱾